राम राम भाइयों, सिस्टम पाड़ देंगे। अबे भोसड़ी के, अभी सिस्टम नहीं, तेरा गांड फाड़ेगा। समझ रहे हो आप? अंगूठा दाबो। सीधा अंगूठा गांड में मार दो। निकल लौड़े, पहली फुर्सत में निकल। ᱛᱚ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱩᱡᱽ ᱜᱩᱰᱩ ᱭᱩᱴᱩᱵ ᱪᱮᱱᱮᱞ ᱨᱮ᱾ ᱛᱚ ᱜᱟᱛᱮ ᱠᱚ, ᱡᱮᱭᱥᱮ ᱠᱤ ᱯᱟᱹᱦᱤᱞ ᱨᱮ ᱢᱤᱫᱴᱮᱱ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱜᱼᱟ, ᱱᱚᱣᱟ ᱵᱷᱤᱰᱤᱭᱳ ᱠᱞᱤᱯ ᱫᱚ ᱱᱟᱦᱟᱜ ᱡᱟᱦᱟᱸᱭ ᱫᱚᱵᱚᱱ ᱪᱤᱱᱦᱟᱹᱣ ᱠᱟᱫᱮᱭᱟ ᱨᱟᱜᱷᱚᱵ ᱥᱚᱨᱢᱟ᱾ ᱦᱮᱸ ᱜᱟᱛᱮ ᱠᱚ, ᱨᱟᱜᱷᱚᱵ ᱥᱚᱨᱢᱟ ᱫᱚ ᱵᱟᱝᱟ, ᱩᱱᱤ ᱫᱚ ᱦᱩᱭᱩᱜ ᱠᱟᱱᱟ ᱨᱳᱜᱟ ᱥᱮᱛᱟ᱾ ᱦᱮᱸ ᱜᱟᱛᱮ ᱠᱚ, ᱩᱱᱤᱭᱟᱜ ᱧᱩᱛᱩᱢ ᱫᱚ ᱦᱩᱭᱩᱜ ᱠᱟᱱᱟ ᱨᱳᱜᱟ ᱥᱮᱛᱟ᱾ ᱠᱟᱨᱚᱱ ᱱᱩᱭ ᱟᱵᱚᱨᱮᱱ ᱢᱤᱫᱴᱮᱱ ᱥᱟᱱᱛᱟᱲ ᱵᱚᱭᱦᱟ ᱛᱟᱢᱤᱞᱱᱟᱰᱩ ᱠᱟᱹᱢᱤ ᱨᱮ ᱪᱟᱞᱟᱣ ᱠᱟᱛᱮ ᱡᱚᱠᱷᱚᱱᱮ ᱧᱟᱯᱟᱢ ᱞᱮᱫᱮᱭᱟ, ᱧᱟᱯᱟᱢ ᱠᱟᱛᱮ ᱯᱨᱟᱝᱠ ᱞᱮᱫᱮᱭᱟ, ᱵᱟᱝᱢᱟ ᱚᱱᱠᱟ ᱵᱟᱲᱟᱭᱚᱜ ᱠᱟᱱᱟ ᱥᱮ ᱵᱷᱤᱰᱤᱭᱳ ᱠᱚᱨᱮ ᱵᱚᱱ ᱧᱮᱞ ᱵᱟᱲᱟ ᱞᱮᱫ ᱜᱮᱭᱟ, ᱥᱮ ᱤᱧᱟᱹᱜ ᱯᱟᱹᱦᱤᱞ ᱵᱷᱤᱰᱤᱭᱳ ᱨᱮᱯᱮ ᱧᱮᱞ ᱞᱮᱫ ᱜᱮᱭᱟ, ᱡᱟᱦᱟᱸ ᱫᱚ ᱱᱚᱣᱟ ᱵᱷᱤᱰᱤᱭᱳ ᱨᱮ ᱡᱮ ᱧᱮᱞ ᱞᱮᱫᱟ ᱯᱮ ᱡᱮ ᱵᱚᱞᱮ ᱱᱩᱭ ᱯᱨᱟᱝᱠ ᱞᱮᱫᱮᱭᱟᱭ ᱟᱨ ᱟᱵᱚᱣᱟᱜ ᱵᱷᱟᱥᱟ, ᱟᱵᱚᱣᱟᱜ ᱞᱮᱝᱜᱩᱭᱮᱡᱽ ᱥᱮ ᱵᱟᱝ ᱟᱵᱚᱨᱮᱱ ᱥᱟᱱᱛᱟᱲ ᱦᱚᱲ, ᱥᱟᱱᱛᱟᱲ ᱵᱚᱭᱦᱟ ᱪᱮᱫ ᱞᱮᱠᱟ ᱱᱩᱭᱮ ᱯᱨᱟᱝᱠ ᱠᱟᱛᱮ ᱚᱯᱚᱢᱟᱱᱮᱫ ᱠᱚᱣᱟ, ᱵᱚᱫᱱᱟᱢᱮᱫ ᱠᱚᱣᱟᱭ ᱥᱮ ᱤᱱᱥᱟᱞᱴ ᱮᱫ ᱠᱚᱣᱟᱭ, ᱱᱚᱣᱟ ᱟᱯᱮ ᱯᱮ ᱧᱮᱞ ᱪᱩᱠᱟᱹᱣ ᱟᱠᱟᱫ ᱜᱮᱭᱟ᱾ ᱛᱚᱵᱮ ᱴᱷᱤᱠ ᱱᱚᱝᱠᱟ ᱜᱮ, ᱴᱷᱤᱠ ᱱᱚᱝᱠᱟ ᱜᱮ ᱟᱨᱦᱚᱸ ᱢᱤᱫᱴᱮᱡ ᱵᱚᱭᱦᱟ ᱥᱟᱶᱛᱮ ᱟᱨ ᱢᱤᱫᱴᱮᱡ ᱫᱟᱫᱟ ᱦᱚᱲ ᱥᱟᱶᱛᱮ ᱱᱚᱝᱠᱟ ᱜᱮ ᱯᱨᱟᱝᱠ ᱮ ᱪᱟᱞᱟᱣ ᱞᱮᱱᱟ᱾ ᱛᱚ ᱯᱨᱟᱝᱠ ᱪᱟᱞᱟᱣ ᱠᱚᱨᱛᱮ ᱜᱤᱭᱮ ᱟᱭᱟᱜ ᱰᱮᱠᱮ ᱨᱮᱜᱮ ᱢᱟᱫ ᱠᱚ ᱜᱩᱛᱩ ᱠᱮᱫᱟ ᱟᱨ ᱥᱮ ᱵᱟᱝ ᱟᱡ ᱜᱮ ᱩᱞᱴᱟᱹ ᱛᱮᱠᱚ ᱤᱱᱥᱟᱞᱴ ᱠᱮᱫᱮᱭᱟ, ᱟᱭᱟᱜ ᱜᱮ ᱯᱩᱨᱟ ᱜᱟᱸᱰ ᱠᱚ ᱢᱟᱨᱟᱣ ᱠᱮᱫ ᱛᱟᱭᱟ, ᱜᱩᱦᱟ ᱠᱚ ᱢᱟᱨᱟᱣ ᱠᱮᱫ ᱛᱟᱭᱟ ᱟᱭᱟᱜ ᱜᱮ᱾ ᱟᱯᱮ ᱧᱮᱞ ᱯᱮ ᱚᱱᱟ ᱵᱷᱤᱰᱤᱭᱳ, ᱛᱟᱨᱯᱚᱨᱮ ᱯᱮ ᱢᱮᱱᱟ, ᱴᱷᱤᱠ ᱜᱮᱭᱟ? ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱡᱩᱫᱤ ᱱᱟᱣᱟ ᱜᱮᱭᱟ ᱯᱮ ᱪᱮᱱᱮᱞ ᱨᱮ, ᱡᱚᱲᱟᱣ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱟᱨ ᱵᱷᱤᱰᱤᱭᱳ ᱢᱩᱪᱟᱹᱫ ᱫᱷᱟᱹᱨᱤᱡ ᱚᱵᱚᱥᱥᱳᱭ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱪᱚᱞᱚ ᱭᱟᱨ ᱜᱟᱛᱮ ᱠᱚ, ᱵᱮᱜᱟᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱟᱵᱚ ᱵᱚᱱ ᱵᱟᱲᱟᱭ ᱜᱮᱭᱟ ᱡᱮ ᱵᱚᱞᱮ ᱜᱚᱴᱟ ᱚᱞ ᱵᱤᱥᱥᱚ ᱵᱚᱱ ᱫᱟᱬᱟᱱᱟ, ᱟᱨ ᱚᱞ ᱤᱱᱰᱤᱭᱟ ᱵᱚᱱ ᱫᱟᱬᱟᱱᱟ, ᱡᱟᱦᱟᱸ ᱠᱚᱨᱮ ᱜᱮᱵᱚᱱ ᱫᱟᱬᱟᱱᱟ, ᱡᱚᱛᱚ ᱡᱟᱭᱜᱟ ᱨᱮᱜᱮ ᱵᱚᱱ ᱫᱟᱬᱟᱱᱟ, ᱟᱵᱚ ᱵᱚᱱ ᱵᱟᱲᱟᱭ ᱜᱮᱭᱟ ᱱᱚᱣᱟ ᱥᱤᱨᱤᱡᱽ᱾ ᱛᱚᱵᱮ ᱭᱟᱨ ᱜᱟᱛᱮ ᱠᱚ, ᱱᱩᱠᱩ ᱨᱟᱜᱷᱚᱵ ᱥᱚᱨᱢᱟ ᱡᱟᱦᱟᱸ ᱵᱚᱱ ᱢᱮᱱᱮᱫ ᱠᱟᱱᱟ, ᱱᱩᱭ ᱨᱳᱜᱟ ᱥᱮᱛᱟ, ᱱᱩᱭ ᱨᱳᱜᱟ ᱥᱮᱛᱟ ᱞᱮᱠᱟᱱ ᱠᱚ ᱟᱵᱚ ᱠᱚ ᱧᱟᱢ ᱞᱮᱵᱚᱱ ᱠᱷᱟᱡ ᱟᱨ ᱱᱚᱝᱠᱟ ᱤᱱᱥᱟᱞᱴ ᱨᱮᱱᱟᱜ ᱠᱚ ᱪᱮᱥᱴᱟ ᱞᱮᱠᱷᱟᱡ, ᱛᱚ ᱟᱵᱚ ᱦᱚᱸ ᱩᱞᱴᱟᱹᱣ ᱛᱮ ᱡᱚᱵᱟᱵ ᱵᱚᱱ ᱮᱢᱟᱣ ᱠᱚᱣᱟ᱾ ᱠᱟᱨᱚᱱ ᱩᱱᱤ ᱡᱩᱫᱤ ᱪᱟᱭᱱᱟ ᱛᱮ ᱜᱟᱞᱢᱟᱨᱟᱜᱼᱟ, ᱟᱵᱚ ᱡᱟᱯᱟᱱᱤ ᱛᱮᱵᱚᱱ ᱜᱟᱞᱢᱟᱨᱟᱜᱼᱟ᱾ ᱩᱱᱤ ᱡᱟᱯᱟᱱᱤ ᱛᱮ ᱜᱟᱞᱢᱟᱨᱟᱜᱼᱟ, ᱟᱵᱚ ᱟᱢᱮᱨᱤᱠᱟᱱ ᱵᱷᱟᱥᱟ ᱛᱮᱵᱚᱱ ᱜᱟᱞᱢᱟᱨᱟᱜᱼᱟ᱾ ᱩᱱᱤ ᱟᱢᱮᱨᱤᱠᱟᱱ ᱵᱷᱟᱥᱟ ᱛᱮ ᱜᱟᱞᱢᱟᱨᱟᱜᱼᱟ, ᱛᱚ ᱟᱵᱚ ᱠᱳᱨᱤᱭᱟᱱ ᱵᱷᱟᱥᱟ ᱛᱮᱵᱚᱱ ᱜᱟᱞᱢᱟᱨᱟᱜᱼᱟ᱾ ᱟᱨ ᱩᱱᱤ ᱡᱩᱫᱤ ᱠᱳᱨᱤᱭᱟᱱ ᱵᱷᱟᱥᱟ ᱛᱮ ᱜᱟᱞᱢᱟᱨᱟᱜᱼᱟ, ᱛᱚ ᱟᱵᱚ ᱦᱚᱲ ᱵᱷᱟᱥᱟ ᱛᱮᱵᱚᱱ ᱜᱟᱞᱢᱟᱨᱟᱜᱼᱟ᱾ ᱵᱩᱡᱷᱟᱹᱣ? ᱢᱟᱱᱮ ᱱᱚᱝᱠᱟᱱ ᱨᱳᱜᱟ ᱥᱮᱛᱟ ᱫᱚ ᱴᱷᱤᱠᱟᱹᱱ ᱠᱚᱯᱮ ᱢᱚᱡᱽ ᱛᱮ, ᱡᱚᱠᱷᱚᱱ ᱠᱷᱟᱡ ᱜᱮ ᱟᱯᱮ ᱴᱷᱮᱡ ᱠᱮᱢᱮᱨᱟ ᱱᱤᱭᱮ ᱠᱚ ᱦᱤᱡᱩᱜᱼᱟ, ᱛᱚᱠᱷᱚᱱ ᱠᱷᱟᱡ ᱜᱮᱯᱮ ᱵᱩᱡᱷᱟᱹᱣ ᱫᱟᱲᱮᱭᱟᱜᱼᱟ ᱡᱮ ᱱᱩᱭ ᱫᱚ ᱯᱨᱟᱝᱠ ᱤᱫᱤᱧ ᱠᱟᱱᱟ, ᱴᱷᱤᱠ ᱜᱮᱭᱟ? ᱛᱚ ᱚᱱᱟᱛᱤᱧ ᱢᱮᱱᱫᱟ ᱜᱟᱛᱮ ᱠᱚ, ᱠᱚᱱᱴᱤᱱᱤᱭᱩ ᱛᱟᱦᱮᱱ ᱛᱟᱵᱚᱱ ᱯᱮ, ᱢᱚᱡᱟ ᱯᱮ ᱟᱹᱭᱠᱟᱹᱣᱟ ᱱᱚᱣᱟ ᱵᱷᱤᱰᱤᱭᱳ ᱨᱮ᱾ ᱡᱟᱦᱟᱸ ᱞᱮᱠᱟ ᱩᱱᱤ ᱫᱟᱫᱟ ᱦᱚᱲ ᱡᱚᱵᱟᱵ ᱮᱢ ᱨᱩᱣᱟᱹᱲ ᱠᱟᱫᱮᱭᱟ, ᱛᱚ ᱵᱩᱡᱷᱟᱹᱣ ᱫᱟᱲᱮᱭᱟᱜᱼᱟ ᱯᱮ, ᱱᱟᱯᱟᱭ ᱯᱮ ᱵᱩᱡᱷᱟᱹᱣᱟ ᱡᱮ ᱵᱚᱞᱮ ᱚᱠᱟ ᱞᱮᱠᱟ ᱡᱚᱵᱟᱵ ᱮ ᱮᱢ ᱠᱟᱫᱮᱭᱟ, ᱡᱮ ईंट का जवाब पत्थर से᱾ ᱟᱯᱮ ᱧᱮᱞ ᱫᱟᱲᱮᱭᱟᱜᱼᱟ ᱯᱮ, ᱴᱷᱤᱠ ᱜᱮᱭᱟ? ᱪᱚᱞᱚ ᱭᱟᱨ ᱜᱟᱛᱮ ᱠᱚ, ᱚᱱᱟ ᱵᱷᱤᱰᱤᱭᱳ ᱠᱞᱤᱯ ᱵᱚᱱ ᱧᱮᱞ ᱞᱟᱦᱟ ᱠᱟᱜ ᱞᱮᱜᱮ᱾ ᱪᱮᱫ ᱦᱩᱭᱟ? ᱭᱟᱢᱚ, ᱭᱟᱢᱚ, मैं समझा नहीं। ᱭᱟᱢᱚ᱾ ᱟᱝᱜᱚᱲᱟ ᱨᱟᱯᱚ᱾ ᱭᱟᱢᱚ᱾ सीधा अंगोड़ा गांड में मारता हूँ। पानी भैया, ठंडा चिलम, चौकस वाला। ᱪᱚᱠᱚ᱾ ᱭᱟᱢᱟ, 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 ᱭᱟᱢᱟ᱾ ᱪᱚᱝᱜᱚ ᱪᱟ, ᱭᱚᱝᱜᱚ ᱪᱟ᱾ हाँ यार, एक गाना सुनाओ। जब तक रहेगा समोसे में लालू, जब तक लाभी देवी बोलेगी, मैं हूँ तेरा लालू। ᱭᱟᱢᱟ, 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 ᱭᱟᱢᱟ᱾ पानी। ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱧᱮᱞ ᱪᱩᱠᱟᱹᱣ ᱠᱮᱫᱟ ᱯᱮ, ᱧᱮᱞ ᱠᱮᱫᱟ ᱯᱮ ᱡᱮ ᱪᱮᱫ ᱞᱮᱠᱟᱭ ᱮᱢᱟᱣᱟᱫᱮᱭᱟ, ᱞᱟᱛᱟᱨ ᱥᱮᱫ ᱠᱷᱚᱱ ᱪᱮᱫ ᱞᱮᱠᱟ ᱵᱟᱥ ᱮ ᱮᱢᱟᱣᱟᱫᱮᱭᱟ, ᱧᱮᱞ ᱠᱮᱫᱟ ᱯᱮ ᱛᱚ᱾ ᱩᱱᱤ ᱫᱟᱫᱟ ᱦᱚᱲᱮ ᱵᱟᱲᱟᱭ ᱜᱮᱭᱟ, ᱡᱮ ᱠᱟᱨᱚᱱ ᱱᱤᱭᱟᱹ ᱞᱟᱦᱟᱨᱮ ᱱᱚᱝᱠᱟᱭ ᱯᱨᱟᱝᱠ ᱠᱟᱫᱮᱭᱟ ᱩᱱᱤ ᱟᱵᱚ ᱥᱟᱱᱛᱟᱲ ᱠᱚᱲᱟ, ᱡᱮ ᱵᱚᱞᱮ ᱯᱨᱟᱝᱠ ᱠᱟᱫᱮᱭᱟᱭ ᱟᱨ ᱱᱚᱣᱟ ᱵᱷᱤᱰᱤᱭᱳ ᱧᱮᱞ ᱪᱩᱠᱟᱹᱣ ᱟᱠᱟᱫ ᱛᱟᱦᱮᱱᱟ ᱩᱱᱤ ᱫᱟᱫᱟ ᱦᱚᱲ ᱫᱚ᱾ ᱚᱱᱟ ᱛᱟᱭᱚᱢ ᱜᱮ ᱱᱟᱦᱟᱜ ᱩᱱᱤ ᱨᱳᱜᱟ ᱥᱮᱛᱟ ᱫᱚ ᱱᱟᱦᱟᱜ ᱩᱱᱤ ᱫᱟᱫᱟ ᱦᱚᱲ ᱴᱷᱮᱱ ᱪᱟᱞᱟᱜ ᱠᱟᱱᱟ, ᱪᱟᱞᱟᱣ ᱠᱟᱛᱮ ᱯᱨᱟᱝᱠ ᱤᱫᱤ ᱠᱟᱱᱟ᱾ ᱚᱞᱨᱮᱰᱤ ᱩᱱᱤ ᱫᱚᱭ ᱵᱟᱲᱟᱭ ᱠᱟᱱ ᱛᱟᱦᱮᱱ ᱜᱮᱭᱟ ᱡᱮ ᱵᱚᱞᱮ ᱱᱩᱭ ᱫᱚ ᱯᱨᱟᱝᱠ ᱵᱟᱞᱟ ᱠᱟᱱᱟᱭ, ᱴᱷᱤᱠ ᱜᱮᱭᱟ? ᱯᱨᱟᱝᱠ ᱵᱟᱲᱟ ᱠᱚᱣᱟᱭ ᱦᱚᱲ, ᱩᱱᱤ ᱢᱚᱡᱽ ᱛᱮᱜᱮ ᱵᱟᱲᱟᱭ ᱠᱟᱱ ᱛᱟᱦᱮᱱᱟ᱾ ᱚᱱᱟ ᱛᱮᱜᱮ ᱩᱱᱤ ᱩᱱᱤ ᱜᱮ ᱩᱞᱴᱟᱹ ᱛᱮ ᱯᱟᱪᱷᱟ ᱨᱮ ᱵᱟᱥ ᱮ ᱮᱢᱟᱣᱟᱫᱮᱭᱟ᱾ ᱦᱮᱸ ᱜᱟᱛᱮ ᱠᱚ, ᱟᱯᱮ ᱦᱚᱸ ᱪᱮᱛᱚᱱᱟᱧ ᱮᱢ ᱫᱚᱦᱚ ᱯᱮ ᱠᱟᱱᱟ ᱡᱮ ᱵᱚᱞᱮ ᱱᱚᱝᱠᱟ ᱟᱞᱚᱯᱮ ᱤᱱᱥᱟᱞᱴ ᱦᱚᱪᱚᱜᱼᱟ, ᱟᱞᱚᱯᱮ ᱚᱯᱚᱢᱟᱱ ᱦᱚᱪᱚᱜᱼᱟ᱾ ᱡᱮ ᱱᱚᱝᱠᱟᱱ ᱨᱳᱜᱟ ᱥᱮᱛᱟ ᱞᱮᱠᱟᱱ ᱦᱚᱲ ᱯᱮ ᱧᱮᱞ ᱞᱮᱠᱚ ᱠᱷᱟᱡ, ᱛᱟᱦᱞᱮ ᱟᱯᱮ ᱩᱥᱟᱹᱨᱟ ᱯᱮ ᱦᱩᱸᱥᱤᱭᱟᱹᱨᱚᱜ ᱛᱟᱵᱚᱱᱟ, ᱡᱟᱛᱮ ᱯᱨᱟᱝᱠ ᱨᱮᱱᱟᱜ ᱢᱚᱠᱟ ᱡᱟᱛᱮ ᱵᱟᱝ ᱠᱚ ᱧᱟᱢ᱾ ᱛᱚ ᱚᱱᱟᱜᱤᱧ ᱢᱮᱱᱟ, ᱡᱩᱫᱤ ᱱᱚᱣᱟ ᱵᱷᱤᱰᱤᱭᱳ ᱵᱮᱥ ᱱᱟᱯᱟᱭ ᱯᱮ ᱟᱹᱭᱠᱟᱹᱣ ᱠᱮᱫ ᱠᱷᱟᱡ, ᱢᱚᱡᱽ ᱯᱮ ᱵᱩᱡᱷᱟᱹᱣ ᱠᱮᱫ ᱠᱷᱟᱡ, ᱞᱟᱭᱤᱠ ᱟᱯᱮ, ᱠᱚᱢᱮᱱᱴ ᱯᱮ ᱟᱨ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱠᱟᱨᱚᱱ ᱱᱚᱝᱠᱟᱱᱟᱜ ᱠᱚᱱᱴᱮᱱᱴ ᱟᱭᱢᱟ ᱟᱭᱢᱟ ᱨᱚᱠᱚᱢ ᱱᱤᱭᱩᱡᱽ ᱠᱚᱱᱴᱮᱱᱴ ᱦᱚᱸᱧ ᱟᱹᱜᱩ ᱵᱟᱲᱟᱭ ᱜᱮᱭᱟ, ᱡᱚᱛᱚ ᱞᱮᱠᱟᱱᱟᱜ ᱠᱚᱱᱴᱮᱱᱴ ᱯᱮ ᱧᱟᱢ ᱛᱟᱵᱚᱱᱟ᱾ ᱚᱱᱟᱛᱮᱧ ᱢᱮᱱᱫᱟ ᱡᱮ ᱱᱚᱝᱠᱟᱱᱟᱜ ᱱᱚᱣᱟ ᱪᱮᱱᱮᱞ ᱨᱮ ᱡᱚᱲᱟᱣ ᱨᱮ ᱛᱟᱦᱮᱱ ᱛᱟᱵᱚᱱ ᱯᱮ, ᱴᱷᱤᱠ ᱜᱮᱭᱟ? ᱛᱚ ᱪᱚᱞᱚ ᱜᱟᱛᱮ ᱠᱚ, ᱱᱤᱭᱟᱹ ᱠᱚ ᱢᱮᱱ ᱠᱟᱛᱮ ᱜᱮ ᱵᱷᱤᱰᱤᱭᱳ ᱢᱩᱪᱟᱹᱫ ᱠᱟᱱᱟ, ᱪᱟᱵᱟᱭ ᱠᱟᱹᱱᱟᱹᱧ᱾ ᱛᱚ ᱢᱩᱪᱟᱹᱫ ᱨᱮ ᱡᱚᱦᱟᱨ᱾